ᱦᱮᱞᱳ ᱯᱷᱨᱮᱱᱰᱥ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ ᱛᱤᱦᱤᱧᱟᱜ ᱵᱷᱤᱰᱤᱭᱳ ᱨᱮ᱾ ᱛᱤᱦᱤᱧᱟᱜ ᱵᱷᱤᱰᱤᱭᱳ ᱨᱮᱫᱚ ᱢᱤᱫᱴᱮᱡ ᱥᱟᱱᱛᱷᱟᱞᱤ ᱨᱮᱱ ᱚᱱᱠᱟᱱᱤᱡ ᱮᱞᱵᱟᱢ ᱮᱠᱴᱚᱨ ᱠᱮ ᱵᱟᱨᱮ ᱛᱮᱵᱚᱱ ᱵᱟᱲᱟᱭᱟ, ᱡᱟᱦᱟᱸᱭ ᱫᱚ ᱥᱟᱭᱟᱫ ᱥᱟᱱᱛᱷᱟᱞᱤ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱡᱟᱦᱟᱸ ᱛᱤᱱᱟᱹᱜ ᱚᱰᱤᱭᱮᱱᱥ ᱢᱮᱱᱟᱜ ᱠᱚᱣᱟ, ᱡᱟᱦᱟᱸᱭ ᱫᱚ ᱥᱟᱱᱛᱷᱟᱞᱤ ᱵᱷᱤᱰᱤᱭᱳ, ᱥᱟᱱᱛᱷᱟᱞᱤ ᱥᱚᱝ ᱠᱚ ᱠᱩᱥᱤᱭᱟᱜ ᱛᱟᱦᱮᱱᱟ, ᱩᱱᱠᱩ ᱩᱱᱤᱭᱟᱜ ᱧᱩᱛᱩᱢ ᱫᱚ ᱵᱟᱝ ᱠᱚ ᱵᱟᱲᱟᱭᱟ, ᱚᱱᱠᱟ ᱵᱟᱝ ᱦᱩᱭ ᱫᱟᱲᱮᱭᱟᱜᱼᱟ᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱚᱥᱳᱠ ᱴᱩᱰᱩ᱾ ᱟᱯᱮ ᱯᱮ ᱵᱟᱲᱟᱭ ᱜᱮᱭᱟ ᱡᱷᱟᱲᱠᱷᱚᱸᱰ ᱨᱮᱱᱟᱜ ᱜᱳᱰᱰᱟ, ᱡᱷᱟᱲᱠᱷᱚᱸᱰ ᱨᱮᱱᱟᱜ ᱜᱳᱰᱰᱟ ᱰᱤᱥᱴᱨᱤᱠᱴ ᱠᱷᱚᱱ ᱱᱩᱭ ᱫᱚᱭ ᱵᱤᱞᱚᱝ ᱫᱟ ᱟᱨ ᱟᱭᱢᱟ ᱜᱟᱱ ᱥᱟᱱᱛᱷᱟᱞᱤ ᱨᱮ ᱮᱞᱵᱟᱢ ᱮ ᱵᱮᱱᱟᱣ ᱪᱩᱠᱟᱹᱣ ᱟᱠᱟᱫᱼᱟ᱾ ᱟᱨ ᱮᱠ ᱥᱮ ᱮᱠ ᱥᱟᱱᱛᱷᱟᱞᱤ ᱨᱮ ᱚᱱᱠᱟᱱᱟᱜ ᱵᱷᱤᱰᱤᱭᱳ ᱦᱮᱡ ᱠᱟᱱ ᱛᱟᱭᱟ, ᱡᱟᱦᱟᱸ ᱫᱚ ᱱᱤᱛᱚᱜ ᱠᱟᱯᱷᱤ ᱡᱟᱫᱟ ᱴᱨᱮᱱᱰᱤᱝ ᱨᱮ ᱢᱮᱱᱟᱜ ᱛᱟᱭᱟ᱾ ᱟᱨ ᱟᱹᱰᱤ ᱠᱚᱢ ᱥᱚᱢᱚᱭ ᱨᱮ ᱟᱹᱰᱤ ᱡᱟᱫᱟ ᱯᱷᱮᱱᱥ ᱯᱷᱚᱞᱳᱭᱤᱝ ᱟᱨ ᱯᱚᱯᱩᱞᱟᱨᱤᱴᱤ ᱧᱟᱢ ᱠᱮᱫᱟᱭ᱾ ᱚᱱᱟ ᱠᱤ ᱯᱤᱪᱷᱮ ᱪᱮᱫ ᱠᱟᱨᱚᱱ ᱠᱟᱱᱟ, ᱚᱱᱟ ᱛᱤᱦᱤᱧ ᱱᱚᱣᱟ ᱵᱷᱤᱰᱤᱭᱳ ᱨᱮᱵᱚᱱ ᱵᱟᱲᱟᱭᱟ᱾ ᱛᱚ ᱡᱮᱥᱮ ᱯᱮ ᱵᱟᱲᱟᱭ ᱜᱮᱭᱟ ᱠᱤ ᱚᱥᱳᱠ ᱴᱩᱰᱩ ᱡᱟᱫᱟᱛᱟᱨ ᱚᱱᱠᱟᱱᱟᱜ ᱵᱷᱤᱰᱤᱭᱳ ᱩᱰᱩᱠ ᱛᱟᱦᱮᱱᱟ, ᱚᱱᱠᱟᱱᱟᱜ ᱵᱷᱤᱰᱤᱭᱳ ᱥᱚᱝ ᱮ ᱩᱰᱩᱠ ᱛᱟᱦᱮᱱᱟ, ᱡᱟᱦᱟᱸᱴᱟᱜ ᱭᱩᱣᱟ ᱯᱤᱲᱦᱤ ᱵᱚᱦᱚᱛ ᱡᱟᱫᱟ ᱠᱚ ᱠᱩᱥᱤᱭᱟᱜ ᱛᱟᱦᱮᱱᱟ᱾ ᱡᱮ ᱞᱮᱠᱟᱱᱟᱜ ᱱᱤᱛᱚᱜ ᱫᱚᱨ ᱪᱟᱞᱟᱜ ᱠᱟᱱᱟ, ᱡᱮ ᱞᱮᱠᱟᱱᱟᱜ ᱡᱟᱢᱟᱱᱟ ᱪᱟᱞᱟᱜ ᱠᱟᱱᱟ, ᱡᱮ ᱞᱮᱠᱟᱱᱟᱜ ᱢᱳᱢᱮᱱᱴ ᱪᱟᱞᱟᱜ ᱠᱟᱱᱟ, ᱚᱱᱟ ᱦᱤᱥᱟᱹᱵ ᱛᱮ ᱚᱥᱳᱠ ᱴᱩᱰᱩ ᱫᱚ ᱚᱱᱠᱟᱱᱟᱜ ᱵᱷᱤᱰᱤᱭᱳ ᱟᱨ ᱚᱱᱠᱟᱱᱟᱜ ᱵᱷᱤᱰᱤᱭᱳ ᱥᱚᱝ ᱮ ᱩᱰᱩᱠ ᱛᱟᱦᱮᱱᱟ᱾ ᱚᱱᱟᱛᱮ ᱠᱟᱯᱷᱤ ᱡᱟᱫᱟ ᱯᱚᱯᱩᱞᱟᱨᱤᱴᱤ ᱵᱚᱦᱚᱛ ᱠᱚᱢ ᱥᱚᱢᱚᱭ ᱨᱮ ᱧᱟᱢ ᱠᱮᱫᱟᱭ᱾ ᱱᱚᱣᱟ ᱫᱚ ᱵᱟᱵᱚᱱ ᱢᱮᱱ ᱫᱟᱲᱮᱭᱟᱜᱼᱟ ᱠᱤ ᱥᱳᱥᱟᱞ ᱢᱤᱰᱤᱭᱟ ᱨᱮ ᱠᱟᱯᱷᱤ ᱡᱟᱫᱟ ᱮᱠᱴᱤᱵᱷ ᱮ ᱛᱟᱦᱮᱱ ᱠᱟᱱᱟ, ᱞᱮᱠᱤᱱ ᱚᱱᱠᱟᱱᱟᱜ ᱵᱷᱤᱰᱤᱭᱳ ᱩᱰᱩᱠ ᱫᱟ, ᱚᱱᱠᱟᱱᱟᱜ ᱜᱟᱱᱮ ᱩᱰᱩᱠ ᱫᱟ, ᱡᱟᱦᱟᱸ ᱫᱚ ᱟᱵᱚᱨᱮᱱ ᱭᱩᱣᱟ ᱯᱤᱲᱦᱤ, ᱡᱟᱦᱟᱸᱭ ᱫᱚ ᱴᱤᱱ ᱮᱡᱟᱨᱥ ᱢᱮᱱᱟᱜ ᱠᱚᱣᱟ, ᱩᱱᱠᱩ ᱠᱟᱯᱷᱤ ᱡᱟᱫᱟ ᱩᱱᱤᱭᱟᱜ ᱜᱟᱱᱟ ᱠᱚ ᱠᱩᱥᱤᱭᱟᱜ ᱠᱟᱱᱟ᱾ ᱛᱚ ᱚᱱᱟ ᱣᱟᱡᱟ ᱛᱮ ᱱᱤᱛᱚᱜ ᱡᱟᱦᱟᱸ ᱰᱤᱡᱤᱴᱟᱞ ᱡᱩᱜᱽ ᱠᱟᱱᱟ, ᱱᱤᱛᱚᱜ ᱦᱟᱨ ᱦᱚᱲ ᱴᱷᱮᱱ ᱢᱳᱵᱟᱭᱤᱞ ᱢᱮᱱᱟᱜᱼᱟ, ᱟᱨ ᱦᱟᱨ ᱦᱚᱲ ᱴᱷᱮᱱ ᱢᱳᱵᱟᱭᱤᱞ ᱢᱮᱱᱟᱜ ᱠᱷᱟᱱ ᱚᱱᱠᱟᱱᱟᱜ ᱜᱟᱱᱟ ᱠᱚ ᱥᱟᱨᱪ ᱫᱟ, ᱡᱮᱞᱮᱠᱟ ᱩᱱᱠᱩᱣᱟᱜ ᱠᱮᱴᱮᱜᱚᱨᱤ ᱛᱟᱦᱮᱱ ᱠᱟᱱᱟ᱾ ᱢᱟᱱ ᱞᱮᱛᱮ ᱢᱤᱫᱴᱮᱡ ᱚᱱᱠᱟᱱᱤᱡ ᱯᱨᱚᱯᱷᱮᱥᱚᱱ ᱠᱷᱚᱱᱮ ᱵᱤᱞᱚᱝ ᱫᱟ, ᱡᱟᱦᱟᱸᱭ ᱦᱚᱲ ᱡᱮᱥᱮ IT sector ᱠᱷᱚᱱ ᱢᱮᱱᱟᱭᱟ, ᱛᱚ ᱩᱱᱤ ᱫᱚ ᱠᱟᱵᱷᱤ ᱚᱱᱠᱟᱱᱟᱜ ᱜᱟᱱᱟ ᱵᱟᱭ ᱟᱸᱡᱚᱢᱟ ᱡᱟᱦᱟᱸ ᱞᱮᱠᱟᱱᱟᱜ ᱜᱟᱱᱟ ᱩᱱᱤ ᱵᱟᱭ ᱠᱩᱥᱤᱭᱟᱜ ᱛᱟᱦᱮᱱᱟ᱾ ᱛᱚ ᱡᱟᱫᱟᱛᱟᱨ ᱚᱰᱤᱭᱮᱱᱥ ᱚᱱᱠᱟ ᱢᱮᱱᱟᱜ ᱠᱚᱣᱟ ᱟᱵᱚ ᱥᱟᱱᱛᱷᱟᱞ ᱦᱚᱲ ᱨᱮ, ᱡᱟᱦᱟᱸ ᱫᱚ ᱚᱥᱳᱠ ᱴᱩᱰᱩᱣᱟᱜ ᱡᱮ ᱯᱟᱨᱥᱚᱱᱟᱞᱤᱴᱤ ᱢᱮᱱᱟᱜᱼᱟ, ᱚᱥᱳᱠ ᱴᱩᱰᱩᱣᱟᱜ ᱡᱮ ᱥᱮᱨᱮᱧ ᱢᱮᱱᱟᱜᱼᱟ, ᱚᱱᱟ ᱠᱷᱚᱱ ᱡᱟᱫᱟ ᱩᱱᱠᱩᱣᱟᱜ ᱯᱟᱨᱥᱚᱱᱟᱞᱤᱴᱤ ᱢᱮᱪ ᱫᱟᱭ᱾ ᱟᱨ ᱯᱟᱨᱥᱚᱱᱟᱞᱤᱴᱤ ᱢᱮᱪ ᱮᱫ ᱠᱟᱨᱚᱱ ᱛᱮ ᱟᱭᱢᱟ ᱜᱟᱱ ᱚᱰᱤᱭᱮᱱᱥ ᱩᱱᱤᱭᱟᱜ ᱜᱟᱱᱟ ᱠᱚ ᱟᱸᱡᱚᱢ ᱫᱟ᱾ ᱛᱚ ᱱᱚᱣᱟ ᱠᱷᱟᱥ ᱨᱤᱡᱚᱱ ᱫᱚ ᱱᱚᱣᱟ ᱠᱟᱱ ᱜᱮᱭᱟ ᱚᱥᱳᱠ ᱴᱩᱰᱩ ᱯᱚᱯᱩᱞᱟᱨᱤᱴᱤ ᱧᱟᱢ ᱨᱮᱭᱟᱜ᱾ ᱪᱮᱫᱟᱜ ᱥᱮ ᱟᱜᱟᱨ ᱢᱟᱱ ᱞᱮᱛᱮ ᱠᱤ ᱢᱤᱫᱴᱮᱡ ᱮᱠᱡᱟᱢᱯᱚᱞ ᱠᱮ ᱛᱚᱨ ᱯᱮ ᱟᱯᱮᱧ ᱥᱚᱢᱡᱷᱟᱣ ᱯᱮᱭᱟ ᱠᱤ ᱴᱟᱭᱤᱢ ᱛᱟᱦᱮᱱᱟ ᱴᱷᱟᱱᱰᱟ ᱨᱮᱱᱟᱜ ᱱᱚᱵᱷᱮᱢᱵᱚᱨ ᱰᱤᱥᱮᱢᱵᱚᱨ ᱨᱮᱱᱟᱜ ᱢᱟᱹᱦᱤᱱᱟ ᱛᱟᱦᱮᱱᱟ, ᱟᱨ ᱩᱱ ᱴᱟᱭᱤᱢ ᱨᱮ ᱟᱜᱟᱨ ᱟᱢ ᱟᱭᱤᱥᱠᱨᱤᱢ ᱮᱢ ᱟᱹᱠᱷᱨᱤᱧᱟ, ᱛᱚ ᱩᱱ ᱴᱟᱭᱤᱢ ᱨᱮ ᱟᱭᱤᱥᱠᱨᱤᱢ ᱩᱱᱟᱹᱜ ᱡᱟᱫᱟ ᱵᱟᱝ ᱥᱮᱞᱤᱝᱚᱜ ᱛᱟᱢᱟ ᱛᱤᱱᱟᱹᱜ ᱡᱩᱱ ᱡᱩᱞᱟᱭ ᱨᱮᱭᱟᱜ ᱢᱟᱹᱦᱤᱱᱟ ᱨᱮ ᱥᱮᱞᱤᱝᱚᱜ ᱛᱟᱢᱟ᱾ ᱛᱚ ᱥᱮᱢ ᱪᱤᱡᱽ ᱱᱚᱣᱟ ᱜᱮ ᱚᱥᱳᱠ ᱴᱩᱰᱩ ᱟᱨ ᱱᱚᱣᱟ ᱴᱨᱤᱠ ᱜᱮ ᱟᱭᱟᱜ ᱵᱷᱤᱰᱤᱭᱳ ᱨᱮ ᱟᱯᱞᱟᱭ ᱫᱟᱭ᱾ ᱛᱚ ᱚᱱᱟ ᱣᱟᱡᱟ ᱛᱮ ᱩᱱᱤ ᱠᱟᱯᱷᱤ ᱡᱟᱫᱟ ᱨᱤᱪ ᱮ ᱧᱟᱢ ᱫᱟ ᱭᱩᱴᱤᱭᱩᱵᱽ ᱠᱷᱚᱱ ᱟᱨ ᱠᱟᱯᱷᱤ ᱡᱟᱫᱟ ᱯᱷᱮᱱᱥ ᱯᱷᱚᱞᱳᱭᱤᱝ, ᱯᱚᱯᱩᱞᱟᱨᱤᱴᱤ, ᱥᱟᱱᱟᱢᱟᱜ ᱱᱮᱢ ᱯᱷᱮᱢ ᱟᱨ ᱥᱟᱛᱷ ᱨᱮ ᱯᱚᱭᱥᱟ ᱦᱚᱸ ᱚᱱᱛᱮ ᱠᱷᱚᱱ ᱜᱮ ᱧᱟᱢ ᱫᱟ᱾ ᱟᱨ ᱱᱤᱛᱚᱜ ᱵᱚᱦᱚᱛ ᱡᱟᱫᱟ ᱯᱚᱯᱩᱞᱟᱨ ᱪᱩᱠᱟᱹᱣ ᱠᱟᱱᱟ᱾ ᱟᱨ ᱦᱤᱡᱩᱜ ᱠᱟᱱ ᱟᱯᱠᱟᱢᱤᱝ ᱴᱟᱭᱤᱢ ᱨᱮᱦᱚᱸ ᱟᱵᱚ ᱡᱚᱛᱚ ᱥᱟᱱᱛᱷᱟᱞᱤ ᱚᱰᱤᱭᱮᱱᱥ ᱩᱱᱤ ᱴᱷᱮᱱ ᱱᱚᱣᱟ ᱜᱮ ᱩᱢᱤᱫ ᱵᱚᱱ ᱫᱚᱦᱚᱭ ᱢᱟ ᱠᱤ ᱟᱨᱦᱚᱸ ᱟᱵᱚ ᱞᱟᱹᱜᱤᱫ ᱱᱚᱝᱠᱟ ᱜᱮ ᱴᱨᱮᱱᱰᱤᱝ ᱥᱚᱝ, ᱡᱟᱦᱟᱸ ᱫᱚ ᱵᱚᱦᱚᱛ ᱡᱟᱫᱟ ᱴᱨᱮᱱᱰᱤᱝᱚᱜ, ᱚᱱᱠᱟᱱᱟᱜ ᱥᱚᱝ ᱟᱨᱦᱚᱸᱭ ᱟᱹᱜᱩᱭ ᱢᱟ᱾ ᱟᱨ ᱟᱵᱚ ᱛᱟᱞᱟᱨᱮ ᱚᱱᱠᱟᱱᱟᱜ ᱜᱟᱱᱟᱭ, ᱩᱱᱤ ᱨᱮᱱ ᱰᱟᱭᱨᱮᱠᱴᱚᱨ ᱯᱨᱚᱰᱭᱩᱥᱟᱨ ᱡᱟᱦᱟᱸᱭ ᱜᱮ ᱢᱮᱱᱟᱜ ᱠᱚᱣᱟ, ᱩᱱᱠᱩ ᱱᱚᱝᱠᱟᱱᱟᱜ ᱜᱟᱱᱟ ᱠᱚ ᱟᱹᱜᱩ ᱨᱮᱱᱟᱜ ᱠᱚ ᱠᱳᱥᱤᱥ ᱢᱟ᱾ ᱛᱚ ᱜᱟᱭᱤᱡ, ᱛᱤᱦᱤᱧᱟᱜ ᱱᱚᱣᱟ ᱵᱷᱤᱰᱤᱭᱳ ᱨᱮᱵᱚᱱ ᱵᱟᱲᱟᱭ ᱠᱮᱫᱟ ᱠᱤ ᱚᱥᱳᱠ ᱴᱩᱰᱩ ᱤᱱᱟᱹᱜ ᱠᱚᱢ ᱥᱚᱢᱚᱭ ᱨᱮ ᱡᱟᱫᱟ ᱯᱷᱮᱱᱥ ᱯᱷᱚᱞᱳᱭᱤᱝ ᱧᱟᱢ ᱨᱮᱱᱟᱜ ᱪᱮᱫ ᱨᱤᱡᱚᱱ ᱛᱟᱦᱮᱸ ᱞᱮᱱᱟ ᱟᱨ ᱪᱤᱠᱟᱛᱮ ᱤᱱᱟᱹᱜ ᱡᱚᱞᱫᱤ ᱯᱚᱯᱩᱞᱟᱨᱤᱴᱤ ᱧᱟᱢ ᱠᱮᱫᱟᱭ᱾ ᱛᱚ ᱜᱟᱭᱤᱡ, ᱤᱧᱟᱹᱜ ᱪᱮᱱᱮᱞ ᱨᱮᱯᱮ ᱱᱟᱭᱟ ᱜᱮᱭᱟ ᱛᱚ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱜᱟᱨ ᱱᱚᱝᱠᱟᱱᱟᱜ ᱜᱮ ᱥᱟᱱᱛᱷᱟᱞᱤ ᱨᱮᱱᱟᱜ ᱤᱱᱯᱷᱚᱨᱢᱮᱥᱚᱱᱥ ᱵᱷᱤᱰᱤᱭᱳ ᱟᱯᱮ ᱯᱮ ᱠᱷᱚᱡᱚᱜ ᱠᱟᱱᱟ, ᱢᱮᱱᱠᱷᱟᱱ ᱪᱮᱱᱮᱞ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾